ᱜᱚᱢᱠᱮ ᱠᱚ, ᱯᱤᱨ ᱴᱟᱬ ᱦᱟᱨᱞᱟᱰᱤ ᱱᱟᱭᱤᱴ ᱫᱷᱟᱢᱟᱠᱟ ᱨᱮᱭᱟᱜ ᱱᱟᱭᱤᱴ ᱯᱨᱳᱜᱨᱟᱢ ᱨᱮᱭᱟᱜ ᱱᱟᱭᱤᱴ ᱱᱟᱭᱤᱴ ᱨᱮᱭᱟᱜ ᱵᱷᱤᱲ ᱛᱟᱭᱱᱚᱢ ᱨᱮᱯᱮ ᱧᱮᱞ ᱧᱟᱢ ᱫᱟᱲᱮᱭᱟᱜ ᱠᱟᱱᱟ᱾ ᱴᱷᱮᱸᱜᱟᱣ ᱟᱛᱮ ᱟᱨᱦᱚᱸ ᱵᱟᱝ ᱪᱮᱫ ᱠᱚ ᱪᱮᱫ ᱠᱚ ᱟᱛᱮ ᱟᱭᱢᱟ ᱦᱚᱲ, ᱥᱟᱸᱜᱮ ᱦᱚᱲ ᱵᱷᱤᱲ ᱨᱮ ᱢᱤᱫᱴᱮᱱ ᱯᱮᱱᱰᱮᱞ ᱠᱚ ᱨᱟᱹᱯᱩᱫ ᱠᱮᱫᱟ᱾ ᱱᱚᱣᱟ ᱱᱟᱭᱤᱴ ᱫᱷᱟᱢᱟᱠᱟ ᱡᱟᱛᱨᱟ ᱡᱟᱦᱟᱸ ᱦᱩᱭᱩᱜ ᱠᱟᱱ ᱛᱟᱦᱮᱸᱱᱟ, ᱚᱸᱰᱮ ᱚᱱᱟ ᱯᱮᱱᱰᱮᱞ ᱠᱚ ᱨᱟᱹᱯᱩᱫ ᱠᱮᱫᱟ᱾ ᱟᱨ ᱱᱚᱣᱟ ᱨᱟᱹᱯᱩᱫ ᱠᱟᱛᱮ ᱱᱩᱠᱩ ᱦᱚᱲ ᱫᱚ ᱵᱟᱝ ᱠᱚ ᱫᱟᱹᱲ ᱠᱟᱫᱟ᱾ ᱨᱟᱹᱯᱩᱫ ᱠᱟᱛᱮ ᱯᱩᱨᱟᱹ 12 ᱵᱟᱡᱮ ᱧᱤᱫᱟᱹ ᱯᱚᱨᱮ ᱫᱚ ᱯᱩᱨᱟᱹ ᱯᱷᱤᱨᱤᱭᱮᱱᱟ, ᱯᱷᱤᱨᱤᱭᱮᱱᱟ᱾ ᱩᱫᱽᱫᱮᱥᱥᱚ ᱫᱚ ᱪᱮᱫ ᱛᱟᱦᱮᱸ ᱠᱟᱱᱟ? ᱪᱮᱫ ᱱᱚᱣᱟ ᱡᱟᱛᱨᱟ ᱵᱚᱱᱫᱚᱭ ᱞᱟᱹᱜᱤᱫ, ᱥᱮ ᱱᱚᱣᱟ ᱡᱟᱛᱨᱟ ᱵᱟᱝ ᱦᱩᱭ ᱦᱚᱪᱚᱣᱟᱜ ᱞᱟᱹᱜᱤᱫ, ᱥᱮ ᱯᱮᱱᱰᱮᱞ ᱠᱚ ᱨᱟᱹᱯᱩᱫ ᱠᱟᱛᱮ ᱡᱟᱦᱟᱸᱭ ᱜᱮ ᱡᱟᱦᱟᱸᱴᱟᱜ ᱯᱩᱸᱡᱤ ᱠᱚ ᱞᱟᱜᱟᱣ ᱟᱠᱟᱫ, ᱡᱟᱦᱟᱸᱭ ᱜᱮ ᱡᱟᱦᱟᱸ ᱵᱟᱨᱭᱟ ᱴᱟᱠᱟ ᱠᱚ ᱤᱱᱠᱟᱢᱟ ᱟᱥᱟ ᱛᱮᱠᱚ ᱱᱚᱣᱟ ᱡᱟᱛᱨᱟ ᱠᱚ ᱟᱹᱜᱩ ᱞᱮᱫ, ᱟᱨ ᱵᱟᱨ ᱯᱮ ᱦᱚᱲ ᱠᱚ ᱨᱟᱹᱥᱠᱟᱹ ᱦᱚᱪᱚ ᱠᱚᱣᱟ, ᱱᱚᱣᱟ ᱨᱮᱭᱟᱜ ᱩᱫᱽᱫᱮᱥᱥᱚ ᱠᱟᱛᱮ ᱚᱠᱚᱭ ᱠᱚ ᱟᱹᱜᱩ ᱞᱮᱫ, ᱩᱱᱠᱩᱣᱟᱜ ᱠᱷᱚᱛᱤ, ᱩᱱᱠᱩ ᱠᱚᱣᱟᱜ ᱢᱟᱱᱮ ᱱᱩᱠᱥᱟᱱ ᱨᱮᱭᱟᱜ ᱜᱮ ᱢᱮᱱ ᱩᱫᱽᱫᱮᱥᱥᱚ ᱛᱟᱦᱮᱸ ᱠᱟᱱᱟ, ᱚᱠᱟᱴᱟᱜ ᱛᱟᱦᱮᱸ ᱠᱟᱱᱟ? ᱤᱧᱟᱹᱜ ᱠᱩᱠᱞᱤ ᱫᱚ ᱱᱤᱭᱟᱹ ᱵᱟᱨᱭᱟ ᱜᱮ, ᱡᱮ ᱩᱱᱠᱩ ᱠᱚᱣᱟᱜ ᱱᱩᱠᱥᱟᱱ ᱦᱚᱪᱚ ᱠᱚ ᱞᱟᱹᱜᱤᱫ, ᱥᱮ ᱡᱟᱛᱨᱟ ᱵᱚᱱᱫᱚ ᱦᱚᱪᱚᱭ ᱞᱟᱹᱜᱤᱫ, ᱥᱮ ᱯᱷᱤᱨᱤ ᱛᱮ ᱧᱮᱞ ᱞᱟᱹᱜᱤᱫ, ᱯᱮᱭᱟ ᱦᱩᱭᱮᱱᱟ᱾ ᱚᱠᱟᱴᱟᱜ ᱛᱟᱦᱮᱸ ᱠᱟᱱᱟ? ᱛᱚ ᱟᱨ ᱪᱮᱫ ᱡᱚᱛᱚ ᱠᱷᱚᱱ ᱞᱟᱹᱴᱩ ᱠᱩᱠᱞᱤ ᱱᱚᱣᱟ ᱤᱧᱟᱹᱜ ᱫᱚ, ᱡᱮ ᱱᱤᱛᱚᱜ ᱱᱚᱜᱼᱚᱭ ᱡᱟᱛᱨᱟ ᱨᱮᱭᱟᱜ ᱯᱮᱱᱰᱮᱞ ᱠᱚ ᱨᱟᱹᱯᱩᱫ ᱮᱫ ᱠᱟᱱ ᱟᱨ ᱱᱚᱜᱼᱚ ᱱᱚᱝᱠᱟ ᱢᱟᱨᱯᱤᱴ ᱦᱩᱭᱩᱜᱚᱜ ᱠᱟᱱ, ᱱᱚᱣᱟ ᱪᱮᱫ ᱴᱨᱮᱱᱰ ᱯᱩᱨᱟᱹ ᱵᱷᱟᱨᱚᱛ ᱫᱤᱥᱚᱢ ᱨᱮ ᱫᱟᱹᱲ ᱵᱟᱲᱟᱭᱟ ᱱᱤᱛᱚᱜ? ᱡᱟᱦᱟᱸ ᱡᱟᱦᱟᱸ ᱨᱮᱜᱮ ᱡᱟᱛᱨᱟ ᱦᱩᱭᱩᱜ ᱠᱟᱱ, ᱚᱸᱰᱮ ᱚᱸᱰᱮ ᱜᱮ ᱪᱮᱫ ᱱᱚᱝᱠᱟ ᱜᱮ ᱢᱟᱨᱯᱤᱴ ᱦᱩᱭᱩᱜᱼᱟ ᱟᱨ ᱯᱮᱱᱰᱮᱞ ᱠᱚᱠᱚ ᱫᱟᱞ ᱨᱟᱹᱯᱩᱫᱟ? ᱱᱚᱣᱟ ᱴᱨᱮᱱᱰ ᱦᱩᱭᱩᱜᱼᱟ ᱪᱮᱫ? ᱟᱯᱮ ᱧᱮᱧᱮᱞ ᱚᱠᱚᱭ ᱠᱚᱯᱮ ᱪᱟᱞᱟᱜ ᱠᱟᱱ, ᱟᱯᱮ ᱜᱮᱯᱮ ᱞᱟᱹᱭ ᱫᱟᱲᱮᱭᱟᱜᱼᱟ᱾ ᱦᱮᱸ, ᱛᱚᱵᱮ ᱱᱤᱭᱟᱹᱧ ᱞᱟᱹᱭ ᱟᱯᱮᱭᱟ, ᱚᱠᱚᱭ ᱠᱚ ᱡᱟᱛᱨᱟ ᱯᱮ ᱟᱹᱜᱩᱭᱮᱫ ᱠᱟᱱ, ᱟᱯᱮ ᱫᱚ ᱥᱟᱵᱫᱷᱟᱱ ᱧᱚᱜ ᱱᱤᱛᱚᱜ ᱛᱟᱦᱮᱱᱚᱜ ᱛᱟᱵᱚ ᱯᱮ᱾ ᱥᱩᱨᱮᱥ ᱢᱩᱨᱢᱩ ᱡᱟᱦᱟᱸ ᱠᱟᱛᱷᱟᱭ ᱨᱚᱲ ᱟᱠᱟᱫᱼᱟ, ᱵᱚᱱᱫ ᱦᱩᱭᱩᱜᱼᱟ, ᱢᱮᱱᱠᱷᱟᱱ ᱡᱟᱛᱨᱟ ᱫᱚ ᱵᱟᱝ ᱵᱚᱱᱫᱚᱜ ᱠᱟᱱᱟ᱾ ᱢᱮᱱᱠᱷᱟᱱ ᱱᱚᱜᱼᱚ ᱱᱚᱝᱠᱟ ᱢᱟᱨᱯᱤᱴ ᱠᱟᱛᱮ ᱟᱨ ᱯᱮᱱᱰᱮᱞ ᱠᱚ ᱨᱟᱹᱯᱩᱫ ᱠᱟᱛᱮ ᱩᱫᱽᱫᱮᱥᱥᱚ ᱫᱚ ᱛᱟᱦᱮᱱ ᱠᱟᱱᱟ ᱡᱮ ᱜᱚᱴᱟ ᱧᱤᱫᱟᱹ ᱯᱷᱤᱨᱤ ᱛᱮᱞᱮ ᱧᱮᱞ ᱢᱟ᱾ ᱟᱨ ᱱᱤᱭᱟᱹ ᱩᱫᱽᱫᱮᱥᱥᱚ ᱛᱟᱞᱟᱨᱮ ᱢᱤᱫ ᱵᱟᱨᱭᱟ ᱦᱚᱲ ᱵᱟᱹᱲᱤᱡ ᱠᱩᱠᱢᱩ ᱟᱨ ᱵᱟᱹᱲᱤᱡ ᱜᱩᱱᱟᱹᱱ ᱪᱤᱱᱛᱟᱹᱣᱟᱱ ᱦᱚᱲ ᱠᱚ ᱠᱩᱲᱤ ᱜᱤᱫᱽᱨᱟᱹ ᱪᱮᱛᱟᱱ ᱨᱮ ᱦᱟᱢᱞᱟ ᱞᱟᱜᱟᱣ ᱠᱟᱛᱮ ᱦᱟᱱᱛᱮ ᱱᱟᱛᱮ ᱠᱚ ᱤᱫᱤ ᱠᱚᱣᱟ ᱟᱨ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱠᱚ ᱠᱟᱹᱢᱤᱭᱟ᱾ ᱚᱱᱟᱛᱮ ᱤᱧ ᱫᱚᱧ ᱢᱮᱛᱟ ᱯᱮᱭᱟ, ᱠᱩᱲᱤ ᱜᱤᱫᱽᱨᱟᱹ ᱫᱚ ᱡᱟᱛᱨᱟ ᱧᱮᱧᱮᱞ ᱫᱚ ᱟᱞᱚᱯᱮ ᱪᱟᱞᱟᱜᱼᱟ᱾ ᱦᱟᱨᱟ ᱜᱚᱫᱚᱜ ᱠᱩᱲᱤ ᱜᱤᱫᱽᱨᱟᱹ ᱜᱮ ᱰᱷᱮᱨ ᱫᱚ ᱡᱟᱛᱨᱟ ᱠᱚ ᱠᱩᱥᱤᱭᱟᱜᱼᱟ᱾ ᱟᱨ ᱩᱱᱠᱩ ᱜᱮ ᱟᱹᱰᱤ ᱟᱸᱴ ᱠᱚ ᱪᱟᱞᱟᱜᱼᱟ᱾ ᱡᱟᱛᱨᱟ ᱯᱮᱱᱰᱮᱞ ᱵᱷᱤᱛᱨᱤ ᱨᱮᱢ ᱧᱮᱞ ᱞᱮᱠᱷᱟᱱ ᱵᱟᱵᱟ ᱦᱚᱲᱟᱜ ᱠᱷᱚᱱ, ᱢᱟᱱᱮ ᱠᱚᱲᱟ ᱜᱤᱫᱽᱨᱟᱹ ᱠᱷᱚᱱ ᱠᱩᱲᱤ ᱜᱤᱫᱽᱨᱟᱹᱣᱟᱜ ᱥᱚᱝᱠᱷᱭᱟ ᱜᱮ ᱰᱷᱮᱨ ᱡᱟᱛᱨᱟ ᱧᱮᱞ ᱨᱮ ᱞᱟᱹᱜᱤᱫ᱾ ᱠᱚᱲᱟ ᱜᱤᱫᱽᱨᱟᱹᱣᱟᱜ ᱡᱟᱛᱨᱟ ᱧᱮᱧᱮᱞ ᱦᱚᱲ ᱠᱷᱚᱱ ᱢᱟᱱᱮ ᱠᱩᱲᱤ ᱜᱤᱫᱽᱨᱟᱹ ᱜᱮ ᱥᱟᱸᱜᱮ ᱠᱚ ᱧᱮᱞᱟ ᱡᱟᱛᱨᱟ, ᱱᱚᱣᱟ ᱫᱚ ᱧᱮᱞ ᱟᱠᱟᱱᱟ᱾ ᱛᱚ ᱤᱧᱟᱹᱜ ᱢᱮᱱ ᱨᱮᱫᱚ ᱟᱞᱚᱯᱮ ᱪᱟᱞᱟᱜᱼᱟ ᱠᱩᱲᱤ ᱜᱤᱫᱽᱨᱟᱹ ᱠᱚ, ᱟᱨ ᱠᱩᱲᱤ ᱜᱤᱫᱽᱨᱟᱹ ᱠᱚ ᱟᱞᱚᱯᱮ ᱠᱩᱞ ᱠᱚᱣᱟ᱾ ᱚᱠᱚᱭ ᱠᱚ ᱜᱟᱨᱡᱮᱱ ᱠᱟᱱᱟ ᱯᱮ, ᱵᱩᱡᱷᱟᱹᱣ ᱠᱚᱯᱮ, ᱱᱤᱛᱚᱜᱟᱜ ᱫᱤᱱ ᱡᱟᱢᱟᱱᱟ ᱟᱹᱰᱤ ᱟᱸᱴ ᱵᱟᱹᱲᱤᱡ ᱪᱟᱵᱟ ᱟᱠᱟᱱᱟ, ᱟᱨ ᱡᱟᱛᱨᱟ ᱴᱟᱺᱰᱤ ᱫᱚ ᱟᱨᱦᱚᱸ ᱵᱟᱹᱲᱤᱡ ᱪᱟᱵᱟ ᱟᱠᱟᱱᱟ᱾ ᱟᱯᱮᱭᱟᱜ ᱨᱟᱭ ᱪᱮᱫ ᱠᱟᱱᱟ? ᱟᱯᱮ ᱠᱚᱢᱮᱱᱴᱥ ᱨᱮ ᱚᱞ ᱯᱮ, ᱟᱨ ᱟᱯᱮ ᱪᱮᱫ ᱞᱮᱠᱟᱱᱟᱜ ᱯᱮ ᱜᱩᱱᱟᱹᱱ ᱪᱤᱱᱛᱟᱹᱭᱮᱫᱟ, ᱟᱯᱮ ᱠᱚᱢᱮᱱᱴᱥ ᱨᱮ ᱚᱞ ᱯᱮ᱾ ᱟᱯᱮ ᱪᱮᱫ ᱱᱚᱝᱠᱟ ᱜᱮ ᱡᱟᱛᱨᱟ ᱴᱟᱺᱰᱤ ᱨᱮ ᱪᱟᱞᱟᱣ ᱠᱟᱛᱮ ᱨᱟᱹᱯᱩᱫ ᱠᱟᱛᱮ ᱯᱷᱨᱤ ᱛᱮ ᱧᱮᱞ ᱯᱮ ᱠᱩᱥᱤᱭᱟᱜ ᱠᱟᱱᱟ, ᱥᱮ ᱟᱯᱮᱭᱟᱜ ᱨᱟᱭ ᱚᱠᱟᱴᱟᱜ ᱠᱟᱱᱟ?